1 ᱡᱟᱱᱩᱣᱟᱨᱤ ᱫᱮᱥ ᱨᱮ ᱫᱤᱥᱚᱢ ᱨᱮ ᱥᱟᱱᱟᱢ ᱢᱟᱹᱱᱢᱤ ᱜᱮ ᱱᱟᱣᱟ ᱥᱮᱨᱢᱟ ᱟᱛᱟᱝ ᱫᱟᱨᱟᱢ ᱥᱟᱶᱛᱮ ᱨᱟᱹᱥᱠᱟᱹ ᱨᱚᱢᱚᱡᱽ ᱛᱮᱠᱚ ᱪᱷᱩᱴᱟᱹᱣ ᱟᱠᱟᱱᱟ᱾ ᱟᱨ ᱢᱤᱫ ᱥᱮᱫ ᱛᱮᱦᱮᱧ ᱞᱮᱠᱟᱱ ᱫᱤᱱ ᱨᱮ 1 ᱡᱟᱱᱩᱣᱟᱨᱤ 1948 ᱥᱟᱞ ᱨᱮ ᱟᱭᱢᱟ ᱟᱹᱫᱤᱵᱟᱹᱥᱤ ᱪᱮᱛᱟᱱ ᱨᱮ ᱜᱩᱞᱤ ᱠᱚ ᱪᱟᱞᱟᱣ ᱞᱮᱫᱼᱟ, ᱡᱟᱦᱟᱸ ᱫᱚ ᱦᱟᱡᱟᱨ ᱦᱟᱡᱟᱨ ᱟᱹᱫᱤᱵᱟᱹᱥᱤ ᱜᱚᱡ ᱞᱮᱱᱟ ᱠᱚ᱾ ᱚᱱᱟ ᱦᱤᱥᱟᱹᱵ ᱛᱮ ᱛᱮᱦᱮᱧ 1 ᱡᱟᱱᱩᱣᱟᱨᱤ ᱫᱚ ᱟᱹᱫᱤᱵᱟᱹᱥᱤ ᱠᱚᱴᱷᱮᱱ ᱠᱟᱞᱟ ᱫᱤᱵᱚᱥ᱾ ᱱᱤᱛ ᱫᱚ ᱚᱱᱟ ᱠᱟᱞᱟ ᱫᱤᱵᱚᱥ ᱤᱫᱤ ᱠᱟᱛᱮ ᱱᱚᱨᱛᱷ ᱵᱮᱝᱜᱚᱞ ᱥᱟᱱᱛᱟᱞᱤ ᱤᱭᱩᱱᱤᱵᱷᱟᱨᱥᱤᱴᱤ ᱠᱮᱢᱯᱟᱥ ᱨᱮᱱ ᱠᱚᱱᱵᱷᱮᱱᱟᱨ ᱢᱟᱱᱚᱛᱟᱱ ᱨᱚᱵᱤᱱ ᱢᱟᱱᱰᱤ ᱜᱚᱢᱠᱮ ᱪᱮᱫ ᱮ ᱢᱮᱱᱫᱟᱭ, ᱟᱸᱡᱚᱢ ᱟᱵᱚᱱ᱾ ᱢᱟ ᱥᱟᱱᱟᱢ ᱠᱚ ᱡᱚᱦᱟᱨ᱾ ᱛᱤᱦᱤᱧ ᱩᱛᱛᱚᱨ ᱵᱚᱝᱜᱚ ᱥᱟᱱᱛᱟᱞ ᱡᱮᱜᱮᱛ ᱵᱤᱨᱫᱟᱹᱜᱟᱲ ᱨᱮᱱᱟᱜ ᱪᱟᱸᱜᱟ ᱨᱮ ᱛᱤᱦᱤᱧ ᱡᱟᱦᱟᱸ 1 ᱡᱟᱱᱩᱣᱟᱨᱤ 1948 ᱨᱮ ᱠᱷᱟᱨᱥᱚᱣᱟ ᱜᱩᱞᱤ ᱠᱷᱟᱸᱰ ᱨᱮ ᱡᱟᱦᱟᱸ ᱜᱷᱚᱴᱚᱱᱟ, ᱦᱟᱡᱟᱨ ᱦᱟᱡᱟᱨ ᱟᱹᱫᱤᱵᱟᱹᱥᱤ ᱱᱚᱜᱼᱚᱭ ᱠᱚ ᱜᱚᱡ ᱠᱮᱫ ᱠᱚ ᱛᱟᱵᱚᱱ ᱫᱤᱥᱚᱢ, ᱡᱟᱦᱟᱸ ᱫᱚ ᱵᱷᱟᱜᱽ ᱠᱷᱟᱹᱛᱤᱨ ᱛᱮ᱾ ᱩᱲᱤᱥᱥᱟ ᱥᱚᱨᱠᱟᱨᱮ ᱢᱮᱱᱫᱟ ᱟᱞᱮ ᱥᱮᱫ ᱯᱟᱲᱟᱜᱼᱟ, ᱵᱤᱦᱟᱨ ᱥᱚᱨᱠᱟᱨᱮ ᱢᱮᱱᱫᱟ ᱟᱞᱮ ᱥᱮᱫ ᱯᱟᱲᱟᱜᱼᱟ᱾ ᱱᱚᱜᱼᱚᱭ ᱡᱮ ᱥᱤᱢᱟᱹ ᱢᱟᱯᱟ ᱜᱚᱯᱚᱡ ᱛᱮ ᱦᱟᱡᱟᱨ ᱦᱟᱡᱟᱨ ᱟᱹᱫᱤᱵᱟᱹᱥᱤ ᱟᱵᱚᱨᱮᱱ ᱠᱚ ᱜᱚᱡ ᱟᱠᱟᱱ ᱛᱮ, ᱛᱤᱦᱤᱧ ᱩᱱᱠᱩᱣᱟᱜ ᱟᱛᱛᱟ ᱥᱮ ᱟᱠᱚ ᱛᱟᱞᱟᱨᱮ ᱡᱟᱦᱟᱸ ᱠᱩᱠᱢᱩ ᱟᱨ ᱩᱭᱦᱟᱹᱨ, ᱚᱱᱟ ᱟᱵᱚ ᱵᱚᱱ ᱢᱟᱱᱟᱣ ᱵᱟᱛᱟᱣ ᱮᱫᱟ, ᱩᱱᱠᱩᱣᱟᱜ ᱠᱩᱠᱢᱩ ᱥᱟᱹᱨᱤᱜ ᱢᱟ᱾ ᱟᱨ ᱫᱤᱥᱚᱢ ᱦᱚᱲ ᱱᱚᱣᱟ ᱞᱟᱜᱮ ᱵᱚᱱ ᱢᱟᱱᱟᱣ ᱵᱟᱛᱟᱣ ᱢᱟ᱾ ᱟᱨ ᱠᱷᱟᱨᱥᱟᱣᱟ ᱥᱟᱹᱦᱤᱫ ᱥᱛᱷᱚᱞ ᱡᱟᱦᱟᱸ ᱫᱚᱠᱚ ᱥᱮᱱ ᱟᱠᱟᱱ ᱛᱤᱦᱤᱧ ᱦᱟᱡᱟᱨ ᱦᱟᱡᱟᱨ ᱦᱚᱲ, ᱩᱱᱠᱩ ᱦᱚᱸ ᱚᱱᱟ ᱠᱩᱠᱢᱩ ᱟᱨ ᱥᱟᱹᱨᱤ, ᱚᱱᱟ ᱥᱟᱹᱨᱤ ᱞᱟᱹᱜᱤᱫ ᱜᱮᱠᱚ ᱥᱮᱴᱮᱨ ᱟᱠᱟᱱᱟ᱾ ᱛᱤᱦᱤᱧ ᱟᱵᱚ ᱱᱚᱰᱮ ᱵᱟᱵᱚᱱ ᱥᱮᱴᱮᱨ ᱟᱠᱟᱱ ᱨᱮᱦᱚᱸ, ᱱᱚᱰᱮ ᱠᱷᱚᱱ ᱚᱱᱟ ᱟᱸᱥ ᱠᱩᱠᱢᱩ, ᱩᱱᱠᱩ ᱵᱤᱨ ᱵᱟᱭᱟᱨ ᱦᱟᱯᱲᱟᱢᱟᱜ ᱠᱟᱛᱷᱟ ᱥᱟᱨ ᱟᱨ ᱥᱟᱹᱜᱩᱱ ᱞᱟᱹᱜᱤᱫ ᱵᱚᱱ ᱠᱟᱹᱢᱤ ᱵᱚᱱ ᱪᱷᱩᱴᱟᱹᱣ ᱟᱠᱟᱱᱟ᱾ ᱟᱫᱚ ᱛᱤᱦᱤᱧ ᱢᱟ ᱱᱚᱜᱼᱚᱭ ᱵᱚᱱ ᱜᱟᱞᱢᱟᱨᱟᱣ ᱠᱟᱱ ᱟᱨ ᱵᱚᱱ ᱜᱟᱞᱢᱟᱨᱟᱣ ᱜᱟᱞᱚᱪ ᱵᱚᱱ ᱫᱚᱦᱚᱭᱮᱫ ᱠᱟᱱ, ᱛᱤᱦᱤᱧ ᱟᱵᱚᱨᱮᱱ ᱫᱚᱠᱚ ᱢᱟᱱᱟᱣᱮᱫ ᱠᱟᱱᱟ ᱦᱮᱯᱤ ᱱᱤᱭᱩ ᱤᱭᱟᱨ᱾ ᱵᱟᱝ ᱠᱟᱱᱟ ᱵᱚᱭᱦᱟ, ᱵᱞᱟᱠ ᱰᱮ ᱠᱟᱱᱟ᱾ ᱟᱹᱫᱤᱵᱟᱹᱥᱤ ᱦᱟᱡᱟᱨ ᱦᱟᱡᱟᱨ ᱠᱚ ᱜᱚᱡ ᱞᱮᱫ ᱠᱚᱣᱟ, ᱠᱟᱞᱟ ᱫᱤᱵᱚᱥ ᱠᱟᱱᱟ᱾ ᱫᱚ ᱛᱤᱦᱤᱧ ᱱᱚᱣᱟ ᱫᱤᱥᱚᱢ ᱦᱚᱲ ᱥᱟᱸᱫᱮᱥ ᱱᱚᱣᱟ ᱠᱚ ᱵᱚᱱ ᱮᱢᱟ ᱠᱚ ᱠᱟᱱᱟ, ᱡᱟᱦᱟᱸ ᱫᱚ ᱤᱛᱩᱱ ᱟᱥᱲᱟ ᱨᱮ ᱢᱮᱱᱟᱜᱼᱟ, ᱵᱤᱥᱥᱚᱵᱤᱫᱽᱫᱟᱞᱚᱭ ᱠᱷᱚᱱ ᱞᱟᱛᱟᱨ ᱫᱷᱟᱹᱵᱤᱡ, ᱥᱠᱩᱞ ᱠᱚᱞᱮᱡᱽ, ᱠᱟᱹᱴᱤᱡ ᱠᱷᱚᱱ ᱡᱟᱦᱟᱸ ᱫᱚ ᱯᱨᱟᱭᱢᱟᱨᱤ, ᱥᱟᱱᱟᱢ ᱜᱤᱫᱽᱨᱟᱹ ᱠᱚ ᱵᱟᱰᱟᱭ ᱫᱟᱲᱮᱭᱟᱜ ᱢᱟ᱾ ᱱᱚᱜᱼᱚᱭ ᱟᱵᱚ ᱵᱚᱱ ᱞᱟᱹᱭ ᱞᱟᱹᱭ ᱠᱟᱱᱟ, ᱟᱵᱚ ᱱᱚᱜᱼᱚᱭ ᱵᱚᱱ ᱪᱮᱫ ᱟᱠᱚ ᱠᱟᱱᱟ᱾ ᱟᱵᱚᱨᱮᱱ ᱦᱚᱸ ᱜᱤᱫᱽᱨᱟᱹ ᱵᱟᱝᱠᱷᱟᱱ ᱱᱚᱝᱠᱟ ᱠᱚ ᱵᱩᱡᱷᱟᱹᱣᱟ, ᱦᱮᱯᱤ ᱱᱤᱭᱩ ᱤᱭᱟᱨ ᱫᱚ ᱵᱚᱞᱮ ᱱᱟᱣᱟ ᱵᱚᱪᱷᱚᱨ᱾ ᱛᱚᱵᱮ ᱱᱟᱣᱟ ᱵᱚᱪᱷᱚᱨ ᱨᱮᱜᱮ ᱵᱷᱟᱨᱚᱛ ᱡᱚᱠᱷᱚᱱ ᱥᱟᱹᱫᱷᱤᱱ ᱞᱮᱱᱟ 1947 ᱨᱮ, ᱛᱚᱵᱮ 48 ᱨᱮ ᱟᱵᱚ ᱠᱚ ᱜᱚᱡ ᱠᱮᱫ ᱵᱚᱱᱟ, ᱛᱚ ᱟᱵᱚ ᱪᱮᱫ ᱵᱚᱱ ᱢᱮᱱᱟᱭᱟ ᱡᱮ ᱱᱚᱣᱟ ᱫᱤᱥᱚᱢ ᱫᱚ ᱥᱟᱹᱫᱷᱤᱱ ᱟᱠᱟᱱᱟ? ᱤᱝᱨᱮᱡᱽ ᱜᱮ ᱟᱵᱚᱨᱮᱱ ᱵᱟᱹᱭᱨᱤ, ᱛᱚ ᱤᱝᱨᱮᱡᱽ ᱢᱟᱠᱚ ᱫᱟᱹᱲ ᱠᱮᱫ ᱵᱚᱭᱟ, ᱱᱤᱛᱚᱜ ᱪᱮᱫ ᱞᱮᱠᱟᱱ ᱤᱝᱨᱮᱡᱽ ᱠᱚ ᱜᱚᱡ ᱠᱮᱫ ᱵᱚᱱᱟ? ᱠᱩᱠᱞᱤ ᱫᱚ ᱱᱚᱣᱟ ᱟᱵᱚ ᱥᱮᱫ ᱠᱷᱚᱡ ᱛᱟᱦᱮᱱ ᱠᱟᱱᱟ᱾ ᱪᱮᱫ ᱞᱮᱠᱟᱱ ᱤᱝᱨᱮᱡᱽ ᱫᱚᱠᱚ ᱫᱟᱹᱲ ᱠᱮᱫ ᱛᱮ ᱱᱟᱣᱟ ᱤᱝᱨᱮᱡᱽ ᱫᱚᱠᱚ ᱪᱮᱫ ᱞᱮᱠᱟᱱ ᱠᱟᱱᱟ? ᱠᱷᱟᱛᱨᱟ ᱤᱝᱨᱮᱡᱽ ᱠᱟᱱᱟ ᱠᱚ ᱱᱩᱠᱩ ᱫᱚ᱾ ᱚᱱᱟᱜᱮ ᱪᱤᱱᱛᱟᱹ ᱟᱹᱞᱤᱧ ᱞᱤᱧ ᱠᱩᱠᱢᱩ ᱠᱟᱛᱮ ᱞᱤᱧ ᱧᱮᱞᱮᱜᱼᱟ᱾ ᱟᱵᱚ ᱛᱟᱞᱟᱨᱮ ᱱᱚᱜᱼᱚᱭ ᱠᱷᱟᱨᱥᱟᱣᱟ ᱥᱚᱦᱤᱫ ᱥᱛᱷᱚᱞ ᱫᱤᱵᱚᱥ, ᱡᱟᱦᱟᱸ ᱫᱚ ᱩᱱᱠᱩᱣᱟᱜ ᱫᱤᱵᱚᱥ ᱵᱚᱱ ᱢᱟᱱᱟᱣᱮᱫ, ᱛᱚ ᱱᱚᱜᱼᱚᱭ ᱵᱤᱨ ᱠᱚ ᱟᱠᱚᱣᱟᱜ ᱦᱩᱞᱜᱟᱹᱞᱟᱹᱱ ᱵᱤᱨ ᱵᱟᱱᱴᱟ ᱞᱮᱠᱟ ᱠᱚ ᱠᱟᱹᱢᱤ ᱞᱮᱫ, ᱩᱱᱠᱩ ᱚᱱᱟ ᱡᱟᱦᱟᱸ ᱫᱚ ᱥᱩᱠ ᱥᱟᱱᱛᱤ ᱟᱠᱚᱣᱟᱜ ᱟᱹᱫᱤᱵᱟᱹᱥᱤ ᱞᱮᱠᱟᱛᱮ ᱵᱟᱝᱠᱚ ᱵᱩᱡᱷᱟᱹᱣᱮᱫ ᱠᱟᱱᱛᱮ ᱵᱤᱦᱟᱨ ᱠᱷᱚᱱ ᱩᱱᱠᱩ ᱟᱹᱲᱤᱥᱟ ᱥᱮᱱ ᱵᱟᱝᱠᱚ ᱪᱟᱞᱟᱜᱼᱟ᱾ ᱚᱱᱟᱛᱮ ᱟᱱᱫᱳᱞᱚᱱ ᱠᱚ ᱠᱷᱟᱲᱟ ᱞᱮᱫᱼᱟ, ᱦᱩᱞ ᱠᱚ ᱠᱚᱨᱟᱣ ᱞᱮᱫᱟ᱾ ᱪᱮᱫ ᱞᱮᱠᱟᱛᱮ? ᱡᱩᱢᱤᱫ, ᱫᱤᱥᱚᱢ ᱦᱚᱲ ᱡᱩᱢᱤᱫ ᱠᱟᱛᱮ, ᱟᱨ ᱚᱱᱟ ᱡᱩᱢᱤᱫᱚᱜ ᱨᱮ ᱥᱟᱱᱟᱢ ᱦᱚᱲ ᱚᱱᱟᱨᱮ ᱱᱚᱣᱟ ᱠᱚ ᱢᱮᱱ ᱠᱮᱜᱼᱟ ᱡᱮ ᱟᱵᱚ ᱩᱲᱤᱥᱥᱟ ᱟᱨ ᱵᱤᱦᱟᱨ ᱡᱟᱛᱮ ᱟᱞᱚ ᱟᱵᱚᱣᱟᱜ ᱡᱟᱭᱜᱟ ᱚᱱᱛᱮ ᱵᱟᱵᱚᱱ ᱯᱟᱲᱟᱜ ᱢᱟ, ᱟᱵᱚ ᱫᱚ ᱱᱚᱛᱮ ᱨᱮ, ᱚᱱᱟ ᱞᱟᱹᱜᱤᱫ ᱛᱮ ᱟᱵᱚ ᱵᱚᱱ ᱪᱷᱩᱴᱟᱹᱜᱼᱟ ᱟᱨ ᱵᱚᱱ ᱦᱩᱞ ᱛᱮ ᱱᱚᱝᱠᱟ ᱢᱤᱴᱤᱝ ᱢᱤᱪᱷᱤᱞ ᱛᱮᱠᱚ ᱡᱩᱢᱤᱫ ᱞᱮᱱᱟ᱾ ᱟᱨ ᱡᱩᱢᱤᱫ ᱠᱟᱛᱮ ᱥᱟᱱᱛᱤᱯᱩᱨᱱᱚ ᱚᱸᱰᱮ ᱠᱚ ᱢᱩᱪᱟᱹᱫ ᱠᱮᱭᱟ᱾ ᱚᱱᱟ ᱠᱷᱟᱨᱥᱚᱣᱟ ᱡᱟᱦᱟᱸ ᱫᱚ ᱰᱟᱹᱦᱤ ᱢᱟᱴᱷ ᱦᱟᱹᱴᱤᱭᱟᱹ ᱮᱱ ᱦᱤᱞᱳᱜ ᱞᱟᱜᱟᱣ ᱞᱮᱱᱟ, ᱡᱟᱦᱟᱸ ᱫᱚ ᱤᱛᱤᱦᱟᱥ ᱨᱮ ᱵᱟᱰᱟᱭᱚᱜ ᱠᱟᱱᱟ᱾ ᱮᱱ ᱦᱤᱞᱳᱜ ᱩᱲᱤᱥᱥᱟ ᱥᱚᱨᱠᱟᱨ ᱨᱮᱱ ᱢᱤᱞᱤᱴᱟᱨᱤ ᱯᱷᱳᱨᱥ ᱦᱮᱡ ᱠᱟᱛᱮ ᱪᱮᱫ ᱦᱚᱸ ᱵᱟᱝ ᱠᱩᱞᱤ ᱠᱟᱛᱮ ᱥᱚᱡᱟᱭ ᱡᱟᱞᱤᱭᱟᱱᱟᱣᱟ ᱦᱚᱛᱛᱟ ᱠᱟᱱᱰᱚ ᱞᱮᱠᱟ ᱮᱠᱫᱚᱢ ᱜᱩᱞᱤ ᱠᱚ ᱪᱟᱞᱟᱣ ᱠᱮᱜᱼᱟ᱾ ᱟᱫᱚ ᱪᱟᱞᱟᱣ ᱠᱟᱛᱮ ᱱᱚᱜᱼᱚᱭ ᱡᱮ ᱟᱵᱚ ᱱᱤᱱᱟᱹᱜ ᱫᱩᱠ ᱫᱤᱱ ᱪᱤᱠᱟ ᱛᱮᱵᱚᱱ ᱛᱟᱦᱮᱸ ᱫᱟᱲᱮᱭᱟᱜᱼᱟ? ᱱᱚᱜᱼᱚᱭ ᱱᱚᱣᱟ ᱫᱤᱱ ᱜᱮ ᱦᱩᱭᱩᱜ ᱠᱟᱱᱟ ᱵᱞᱟᱠ ᱰᱮ ᱥᱮ ᱟᱹᱰᱤ ᱢᱟᱨᱟᱝ ᱫᱩᱠ, ᱦᱮᱸᱫᱮ ᱢᱟᱦᱟ᱾ ᱟᱨ ᱦᱮᱸᱫᱮ ᱢᱟᱦᱟ ᱫᱚ ᱟᱵᱚ ᱦᱚᱸᱵᱚᱱ ᱢᱟᱱᱟᱣᱟ, ᱫᱤᱥᱚᱢ ᱦᱚᱲ ᱦᱚᱸ ᱱᱚᱝᱠᱟ ᱜᱮ ᱡᱟᱛᱮ ᱠᱚ ᱢᱟᱱᱟᱣᱟ᱾ ᱟᱫᱚ ᱱᱚᱣᱟ ᱢᱤᱫᱴᱮᱱ ᱠᱩᱠᱞᱤ ᱥᱮᱴᱮᱨᱚᱜ ᱠᱟᱱᱟ, ᱥᱮᱫᱟᱭ ᱤᱝᱞᱤᱥ ᱵᱚᱱ ᱢᱮᱛᱟᱜ ᱠᱟᱱ ᱤᱝᱨᱮᱡᱽ ᱠᱚ ᱦᱮᱡ ᱞᱮᱱ ᱱᱚᱣᱟ ᱫᱤᱥᱚᱢ, ᱩᱱᱠᱩ ᱟᱵᱚ ᱥᱟᱢᱟᱝ ᱨᱮ ᱱᱚᱝᱠᱟ ᱠᱚ ᱞᱟᱹᱲᱦᱟᱹᱭ ᱠᱮᱫ ᱵᱚᱱᱟ, ᱩᱱᱠᱩ ᱟᱵᱚ ᱵᱚᱱ ᱨᱚᱠᱟᱣ ᱫᱟᱨᱟᱢ ᱠᱮᱫ ᱠᱚᱣᱟ᱾ ᱱᱤᱭᱟᱹ ᱫᱚᱢ ᱫᱚ ᱪᱮᱫ ᱪᱤᱠᱟᱹᱜ ᱠᱟᱱᱟ? ᱟᱹᱫᱤᱵᱟᱹᱥᱤ ᱵᱷᱟᱨᱥᱮᱥ ᱟᱹᱫᱤᱵᱟᱹᱥᱤ ᱵᱚᱱ ᱞᱟᱹᱲᱦᱟᱹᱭ ᱠᱟᱱᱟ᱾ ᱛᱚ ᱵᱟᱵᱚᱱ ᱞᱟᱹᱲᱦᱟᱹᱭᱚᱜ, ᱟᱵᱚ ᱤᱛᱩᱱ ᱟᱥᱲᱟ ᱨᱮ ᱚᱞᱚᱜ ᱯᱟᱲᱦᱟᱜ ᱛᱮᱵᱚᱱ ᱞᱟᱦᱟᱜ ᱢᱟ, ᱟᱨ ᱞᱟᱦᱟ ᱠᱟᱛᱮᱫ ᱟᱵᱚᱣᱟᱜ ᱱᱚᱜᱼᱚᱭ ᱡᱩᱢᱤᱫ ᱡᱟᱭᱜᱟ, ᱟᱵᱚᱨᱮᱱ ᱵᱤᱨ ᱵᱟᱭᱟᱨ ᱛᱤᱞᱠᱟᱹ ᱢᱩᱨᱢᱩ, ᱥᱤᱫᱩ ᱢᱩᱨᱢᱩ, ᱵᱤᱨᱥᱟᱹ ᱢᱩᱱᱰᱟᱹ, ᱥᱟᱱᱟᱢ ᱠᱚ ᱞᱟᱹᱲᱦᱟᱹᱭ ᱞᱮᱱᱟ ᱪᱮᱫ ᱠᱷᱟᱹᱛᱤᱨ? ᱟᱵᱚᱣᱟᱜ ᱥᱚᱢᱟᱡᱽ ᱟᱨ ᱟᱵᱚᱣᱟᱜ ᱫᱤᱥᱚᱢ ᱵᱟᱧᱪᱟᱣ ᱞᱟᱹᱜᱤᱫ ᱛᱮ᱾ ᱛᱚ ᱱᱤᱛᱚᱜ ᱪᱮᱫ ᱪᱤᱠᱟᱹᱜ ᱠᱟᱱᱟ? ᱩᱱᱠᱩᱣᱟᱜ ᱟᱥ ᱠᱩᱠᱢᱩ ᱢᱟ ᱵᱟᱝ, ᱟᱵᱚ ᱵᱚᱱ ᱢᱮᱱᱫᱟ ᱦᱮᱯᱤ ᱱᱤᱭᱩ ᱤᱭᱟᱨ, ᱨᱟᱹᱥᱠᱟᱹᱜ ᱠᱟᱱᱟ ᱵᱚᱱ᱾ ᱛᱚ ᱩᱱᱠᱩᱣᱟᱜ ᱟᱥ ᱠᱩᱠᱢᱩ ᱫᱚ ᱵᱟᱭ ᱯᱩᱨᱟᱹᱜᱼᱟ ᱵᱚᱭᱦᱟ᱾ ᱟᱫᱚ ᱛᱤᱦᱤᱧ ᱱᱚᱣᱟ ᱠᱩᱠᱢᱩ ᱯᱩᱨᱟᱹᱣ ᱞᱟᱹᱜᱤᱫ ᱜᱮ ᱱᱚᱜᱼᱚᱭ ᱵᱚᱱ ᱯᱟᱞᱚᱱ ᱠᱮᱜᱼᱟ ᱥᱮᱵᱚᱱ ᱢᱟᱱᱟᱣ ᱵᱟᱛᱟᱣ ᱠᱮᱜᱼᱟ᱾ ᱛᱚᱵᱮ ᱛᱤᱦᱤᱧ ᱟᱵᱚ ᱱᱚᱣᱟ ᱜᱮ ᱵᱤᱪᱟᱹᱨ ᱥᱟᱢᱟᱝ ᱱᱚᱣᱟ ᱥᱟᱱᱛᱟᱲ ᱡᱮᱜᱮᱛ ᱵᱤᱨᱫᱟᱹᱜᱟᱲ ᱠᱷᱚᱱ ᱮ ᱢᱮᱱᱮᱜᱼᱟ, ᱥᱮᱫᱟᱭ ᱤᱝᱨᱮᱡᱽ ᱠᱷᱚᱱ ᱦᱚᱸ ᱱᱤᱭᱟᱹ ᱫᱚᱢ ᱤᱝᱨᱮᱡᱽ ᱫᱚ ᱫᱟᱹᱲ ᱠᱟᱛᱮ ᱠᱚ ᱠᱷᱟᱛᱨᱟ ᱜᱮᱭᱟ᱾ ᱱᱤᱠᱩ ᱜᱚᱡ ᱮᱫ ᱵᱚᱱᱟ, ᱚᱱᱟ ᱨᱮᱱᱟᱜ ᱵᱤᱪᱟᱹᱨ ᱵᱟᱹᱱᱩᱜᱼᱟ, ᱥᱩᱯᱨᱤᱢ ᱠᱳᱨᱴ ᱵᱟᱹᱱᱩᱜᱼᱟ᱾ ᱪᱮᱫ ᱞᱮᱠᱟᱱ ᱥᱚᱨᱠᱟᱨ ᱜᱚᱢᱠᱮ? ᱪᱮᱫ ᱞᱮᱠᱟ ᱥᱟᱹᱫᱷᱤᱱ? ᱵᱩᱡᱷᱟᱹᱣ ᱵᱟᱝ ᱵᱩᱡᱷᱟᱹᱜ ᱠᱟᱱᱟ ᱪᱮᱫ ᱥᱟᱹᱫᱷᱤᱱ᱾ ᱟᱵᱚᱣᱟᱜ ᱱᱚᱜᱼᱚᱭ ᱱᱤᱱ ᱢᱟᱨᱟᱝ ᱟᱹᱫᱤᱵᱟᱹᱥᱤ ᱡᱷᱟᱲᱠᱷᱚᱸᱰ ᱨᱮ ᱮᱢ ᱠᱟᱛᱮ ᱡᱷᱟᱲᱠᱷᱚᱸᱰ ᱵᱟᱹᱱᱩᱜᱼᱟ ᱟᱵᱚᱣᱟᱜ ᱦᱚᱲ ᱫᱚ, ᱫᱤᱠᱩ ᱡᱷᱟᱲᱠᱷᱚᱸᱰ ᱠᱟᱱᱟ᱾ ᱵᱟᱝᱜᱟᱞ ᱨᱮᱠᱚ ᱢᱮᱱᱫᱟ ᱫᱤᱛᱤᱭᱚ ᱨᱟᱡᱽ ᱵᱷᱟᱥᱟ᱾ ᱢᱮᱱᱫᱟ ᱜᱚᱢᱠᱮ, ᱟᱢᱟᱜ ᱢᱟ ᱮᱢᱟᱜ ᱢᱮᱭᱟ ᱠᱚ ᱠᱟᱨᱟᱦᱤ ᱨᱮ ᱰᱟᱝᱨᱟ ᱞᱮᱠᱟ, ᱟᱨ ᱛᱷᱚᱛᱱᱟ ᱠᱚ ᱛᱚᱞ ᱠᱟᱜ ᱢᱮᱭᱟ᱾ ᱪᱮᱫ ᱟᱫᱚ ᱚᱫᱷᱤᱠᱟᱨᱮᱢ ᱧᱟᱢ ᱠᱮᱫᱟ? ᱞᱟᱹᱭ ᱠᱮᱫᱟ ᱠᱚ ᱮᱠᱫᱚᱢ ᱟᱵᱚᱣᱟᱜ ᱚᱞ ᱪᱤᱠᱤ ᱫᱚ ᱟᱹᱰᱤ ᱢᱚᱡᱽ ᱠᱟᱱᱟ᱾ ᱤᱭᱩᱱᱤᱵᱷᱟᱨᱥᱤᱴᱤ ᱨᱮ ᱮᱠᱴ ᱛᱚ ᱵᱟᱠᱚ ᱠᱚᱨᱟᱣ ᱠᱟᱜᱼᱟ ᱥᱟᱱᱛᱟᱲᱤ᱾ ᱫᱩᱠ ᱨᱮᱱᱟᱜ ᱠᱟᱛᱷᱟ ᱜᱚᱢᱠᱮ, ᱟᱵᱚ ᱵᱟᱲᱟᱭ ᱱᱚᱣᱟ ᱫᱚᱨᱠᱟᱨ᱾ ᱥᱤᱠᱠᱷᱟ ᱛᱮᱦᱚᱸᱭ ᱛᱟᱭᱚᱢ ᱠᱮᱫ ᱢᱮᱭᱟ ᱟᱨ ᱵᱟᱢ ᱵᱩᱡᱷᱟᱹᱣ ᱠᱷᱟᱡ ᱮ ᱜᱚᱡ ᱠᱮᱫ ᱢᱮᱭᱟ᱾ ᱥᱮᱫᱟᱭ ᱠᱚ ᱜᱩᱞᱤ ᱜᱚᱡ ᱞᱮᱫ ᱵᱚᱱᱟ, ᱱᱤᱭᱟᱹ ᱫᱚᱢ ᱫᱚ ᱚᱞ ᱜᱚᱡ ᱮᱫ ᱵᱚᱱᱟ ᱠᱚ᱾ ᱱᱚᱣᱟ ᱫᱚ ᱟᱹᱫᱤᱵᱟᱹᱥᱤ ᱫᱚ ᱵᱷᱩᱣᱟ ᱥᱟᱨᱴᱤᱯᱷᱤᱠᱮᱴ᱾ ᱪᱮᱫ ᱞᱮᱠᱟ? ᱟᱹᱫᱤᱵᱟᱹᱥᱤ ᱠᱟᱱᱟᱢ, ᱟᱢᱟᱜ ᱫᱚ ᱢᱚᱡᱽ ᱛᱮᱭ, ᱚ-ᱟᱹᱫᱤᱵᱟᱹᱥᱤ ᱫᱚ ᱪᱤᱠᱟᱹ ᱛᱮᱠᱚ ᱟᱹᱫᱤᱵᱟᱹᱥᱤ ᱠᱟᱱᱟ? ᱛᱚᱠᱚ ᱜᱚᱡ ᱮᱫ ᱵᱚᱱᱟ᱾ ᱛᱚ ᱩᱱᱠᱩ ᱱᱟᱣᱟ ᱤᱝᱨᱮᱡᱽ ᱫᱚ ᱠᱷᱟᱛᱨᱟ ᱤᱝᱨᱮᱡᱽ, ᱚᱱᱟ ᱛᱮᱞᱤᱧ ᱢᱮᱛᱟ ᱠᱚ ᱠᱟᱱᱟ᱾ ᱠᱷᱟᱛᱨᱟ ᱜᱮᱭᱟ ᱠᱚ ᱱᱩᱠᱩ ᱫᱚ᱾ ᱟᱢ ᱥᱚᱸᱜᱮ ᱜᱮ ᱜᱟᱛᱮᱜᱼᱟ, ᱤᱝᱨᱮᱡᱽ ᱫᱚᱭ ᱵᱟᱝ ᱠᱟᱱᱟ᱾ ᱰᱮᱨᱮᱥ ᱛᱮ ᱡᱩᱫᱟᱹᱣ ᱠᱟᱜ, ᱢᱚᱱ ᱫᱚ ᱤᱝᱨᱮᱡᱽ ᱞᱮᱠᱟ᱾ ᱵᱤᱪᱟᱹᱨᱟᱵᱚᱱ ᱛᱚ᱾ ᱟᱨ ᱟᱵᱚᱨᱮᱱ ᱦᱚᱲ ᱱᱤᱛ ᱫᱚ ᱱᱚᱝᱠᱟ ᱪᱮᱫ ᱪᱤᱠᱟᱹᱱᱟ, ᱤᱝᱨᱮᱡᱽ ᱵᱚᱱᱟᱢ ᱛᱤᱞᱠᱟᱹ ᱢᱩᱨᱢᱩ, ᱤᱝᱨᱮᱡᱽ ᱵᱚᱱᱟᱢ ᱛᱤᱞᱠᱟᱹ ᱢᱩᱨᱢᱩ, ᱤᱝᱨᱮᱡᱽ ᱵᱚᱱᱟᱢ ᱥᱤᱫᱩ ᱢᱩᱨᱢᱩ, ᱤᱝᱨᱮᱡᱽ ᱵᱚᱱᱟᱢ ᱵᱤᱨᱥᱟ ᱢᱩᱱᱰᱟ᱾ ᱱᱤᱛᱚᱜ ᱪᱤᱞᱤ ᱵᱚᱱᱟᱢ? ᱟᱹᱫᱤᱵᱟᱹᱥᱤ ᱵᱚᱱᱟᱢ ᱟᱹᱫᱤᱵᱟᱹᱥᱤ᱾ ᱚᱫᱷᱤᱠᱟᱨ ᱵᱚᱱ ᱧᱟᱢᱟ? ᱛᱟᱦᱞᱮ ᱤᱝᱨᱮᱡᱽ, ᱠᱷᱟᱛᱨᱟ ᱤᱝᱨᱮᱡᱽ ᱦᱚᱲ ᱠᱤᱱᱛᱩ ᱥᱮᱞᱮᱫ ᱢᱮᱱᱟᱜ ᱠᱚᱣᱟ᱾ ᱟᱵᱚ ᱪᱮᱫ ᱵᱚᱱ ᱵᱩᱡᱷᱟᱹᱣ ᱮᱫᱟ? ᱚᱱᱟ ᱜᱮᱛᱚ᱾ ᱤᱧ ᱫᱚ ᱵᱷᱤᱛᱨᱤ ᱛᱮᱫᱚᱧ ᱰᱮᱨᱮᱥᱚᱜᱼᱟ ᱱᱚᱝᱠᱟᱱᱟᱜ ᱯᱷᱩᱴᱵᱚᱞ ᱨᱮ, ᱠᱤᱱᱛᱩ ᱜᱳᱞ ᱫᱚ ᱟᱢ ᱥᱮᱫ ᱫᱚ ᱵᱟᱝ, ᱚᱱᱛᱮ ᱵᱟᱝ ᱜᱳᱞ ᱠᱟᱛᱮ ᱦᱚᱲ ᱥᱮᱫ ᱮ ᱜᱳᱞ ᱠᱮᱫᱟ᱾ ᱦᱟᱨᱟᱜ ᱠᱟᱱᱟ ᱵᱚᱱ ᱛᱚ᱾ ᱵᱞᱮᱠ ᱰᱮ ᱡᱮᱵᱚᱱ ᱢᱮᱛᱟᱜ ᱠᱟᱱᱟ, ᱱᱚᱣᱟ ᱨᱮ ᱟᱹᱫᱤᱵᱟᱹᱥᱤ ᱫᱚ ᱪᱮᱫᱟᱜ ᱵᱟᱠᱚ ᱟᱱᱫᱳᱞᱚᱱ ᱨᱮ ᱵᱟᱝ ᱠᱚ ᱜᱚᱲᱚᱜᱼᱟ? ᱛᱚ ᱚᱱᱟ ᱟᱵᱚ ᱵᱚᱱ ᱢᱮᱱᱫᱟ ᱡᱮ ᱡᱚᱛᱚ ᱦᱚᱲ ᱥᱟᱸᱫᱮᱥ ᱵᱚᱱ ᱥᱮᱴᱮᱨ ᱠᱚᱣᱟ ᱟᱨ ᱠᱚ ᱜᱚᱲᱚᱜ ᱢᱟ᱾ ᱟᱨ ᱟᱵᱚ ᱱᱚᱣᱟ ᱤᱛᱩᱱ ᱟᱥᱲᱟ ᱜᱚᱴᱟ ᱴᱟᱺᱰᱤ ᱟᱵᱚᱣᱟᱜ ᱞᱮᱠᱟ ᱠᱚ ᱢᱟᱱᱟᱣ ᱢᱟ ᱟᱨ ᱠᱚ ᱵᱮᱱᱟᱣ ᱢᱟ, ᱯᱟᱲᱦᱟᱜ ᱢᱟᱠᱚ, ᱚᱞᱚᱜ ᱢᱟᱠᱚ, ᱟᱨ ᱵᱞᱮᱠ ᱰᱮ ᱡᱟᱛᱮ ᱫᱤᱥᱚᱢ ᱨᱮ ᱨᱮᱞᱟᱜ ᱢᱟ ᱛᱮᱦᱮᱧ ᱟᱨ ᱜᱟᱯᱟ᱾ ᱩᱲᱤᱥᱥᱟ ᱨᱮ 13 ᱡᱚᱱ ᱡᱟᱦᱟᱸ ᱫᱚ ᱚᱱᱟ ᱞᱟᱜᱟ ᱞᱟᱹᱜᱤ ᱠᱚᱠᱚ ᱜᱚᱡ ᱠᱮᱫ ᱠᱚᱣᱟ᱾ ᱜᱟᱯᱟ ᱚᱱᱟ 2 ᱫᱚᱥᱨᱟᱭ ᱚᱸᱰᱮ ᱦᱚᱸᱠᱚ ᱜᱚᱡ ᱠᱮᱫ ᱠᱚᱣᱟ᱾ ᱛᱟᱦᱚᱞᱮ ᱟᱨ ᱠᱚ ᱢᱮᱱᱫᱟ ᱥᱟᱫᱷᱤᱱᱚᱛᱟ ᱫᱤᱵᱚᱥ᱾ ᱪᱮᱫ ᱫᱤᱵᱚᱥ? ᱵᱩᱡᱽ ᱠᱤ ᱵᱟᱝ? ᱥᱟᱫᱷᱤᱱ ᱫᱚᱭ ᱥᱟᱫᱷᱤᱱ ᱱᱟ ᱚᱠᱚᱭ? ᱫᱤᱠᱩ ᱯᱩᱥᱤ᱾ ᱡᱟᱦᱟᱸᱭ ᱫᱩᱠ ᱦᱚᱪᱚ ᱢᱮᱭᱟ, ᱩᱱᱠᱩ ᱜᱮᱛᱚ ᱫᱤᱠᱩ᱾ ᱫᱤᱠᱩ ᱞᱟᱹᱜᱤᱫ ᱥᱟᱫᱷᱤᱱ ᱟᱠᱟᱱᱟ ᱵᱷᱟᱨᱚᱛ ᱫᱤᱥᱚᱢ, ᱦᱚᱲ ᱞᱟᱹᱜᱤᱫ ᱫᱚ ᱯᱷᱩᱨᱜᱟᱹᱞ ᱵᱟᱹᱱᱩᱜᱼᱟ᱾ ᱥᱤᱫᱩ ᱠᱟᱹᱱᱦᱩ ᱛᱟᱠᱚ ᱛᱟᱦᱮᱸ ᱠᱟᱱᱟ ᱪᱮᱫ? ᱮᱛᱟᱝ ᱪᱟᱢᱲᱟ ᱜᱚᱨᱚᱢᱚᱜ ᱠᱟᱱ ᱛᱟᱦᱮᱱᱟ ᱠᱚ᱾ ᱱᱤᱛᱚᱜ ᱮᱠᱮᱱ ᱦᱚᱲ ᱴᱮᱠᱱᱳᱞᱚᱡᱤ ᱨᱮᱱ ᱦᱚᱲ ᱮᱠᱮᱱ ᱫᱟᱹᱨᱭᱟᱹ ᱪᱟᱢᱲᱟ ᱦᱚᱲ ᱠᱚ ᱦᱩᱭᱱᱟ᱾ ᱵᱟᱭ ᱜᱚᱨᱚᱢᱚᱜᱼᱟ᱾ ᱚᱱᱟ ᱛᱮᱜᱮ ᱵᱟᱵᱚᱱ ᱞᱟᱹᱲᱦᱟᱹᱭ ᱵᱚᱱ ᱢᱮᱱᱫᱟ᱾ ᱚᱫᱷᱤᱠᱟᱨ ᱥᱤᱫᱩ ᱠᱟᱹᱱᱦᱩ ᱵᱷᱚᱵᱚᱱ ᱨᱮ ᱦᱮᱱᱟᱜ ᱛᱟᱵᱚᱱᱟ, ᱵᱟᱵᱚᱱ ᱧᱟᱢ ᱮᱫᱟ᱾ ᱟᱨ ᱠᱚ ᱢᱮᱱᱫᱟ ᱟᱯᱮᱭᱟᱜ ᱢᱟ ᱢᱮᱱᱟᱜ ᱜᱮᱫᱚ ᱡᱩᱲᱩ᱾ ᱚᱠᱚᱭᱴᱟᱜ ᱞᱩᱲᱩᱭ ᱢᱮᱱᱫᱟ ᱡᱩᱲᱩ ᱢᱮᱱᱟᱜᱼᱟ? ᱮᱢᱯᱤ ᱮᱢᱮᱞᱮ ᱢᱟᱠᱚ ᱜᱩᱱᱟᱹᱱᱚᱜ ᱠᱟᱱᱟ, ᱵᱟᱯᱮ ᱢᱮᱱᱮᱫ ᱫᱚ, ᱟᱞᱮ ᱢᱟᱞᱮ ᱮᱢᱚᱜ ᱞᱮ ᱢᱮᱛᱟᱣ ᱠᱚᱣᱟ ᱱᱟᱦᱟᱜ, ᱢᱮᱱ ᱫᱟᱠᱚ ᱛᱚ᱾ ᱛᱚ ᱮᱢᱯᱤ ᱮᱢᱮᱞᱮ ᱠᱟᱛᱮ ᱫᱚ ᱪᱤᱠᱟᱭᱟᱭ? ᱵᱷᱳᱴᱮᱢ ᱮᱢᱟᱣᱟᱫᱮᱭᱟ ᱟᱨ ᱩᱱᱤ ᱫᱚ ᱟᱢᱟᱜ ᱚᱫᱷᱤᱠᱟᱨ ᱫᱚ ᱵᱟᱢ ᱠᱚᱭᱮ᱾ ᱱᱚᱜᱼᱚᱭ ᱡᱮ ᱟᱵᱚᱣᱟᱜ ᱠᱳᱰ ᱵᱟᱹᱱᱩᱜᱼᱟ, ᱫᱷᱚᱨᱚᱢ ᱠᱳᱰ ᱵᱟᱹᱱᱩᱜᱼᱟ, ᱟᱫᱚ ᱫᱷᱚᱨᱚᱢ ᱠᱳᱰ ᱦᱚᱸᱵᱚᱱ ᱡᱩᱢᱤᱫᱚᱜ, ᱟᱵᱚᱣᱟᱜ ᱡᱩᱲᱩ ᱦᱚᱸᱵᱚᱱ ᱡᱤᱛᱠᱟᱹᱨᱚᱜ ᱞᱟᱹᱜᱤᱫ ᱡᱩᱢᱤᱫᱚᱜ᱾ ᱡᱩᱢᱤᱫ ᱪᱷᱟᱲᱟ ᱡᱤᱛᱠᱟᱹᱨ ᱵᱟᱹᱱᱩᱜᱼᱟ᱾ ᱛᱚ ᱚᱱᱟ ᱠᱟᱱᱟ ᱠᱟᱛᱷᱟ᱾ ᱟᱨ ᱚᱱᱟ ᱠᱟᱛᱷᱟ ᱨᱮ ᱟᱵᱚ ᱢᱤᱫᱴᱮᱱ ᱥᱟᱸᱫᱮᱥ ᱟᱨᱦᱚᱸ ᱛᱮᱦᱮᱧ ᱵᱚᱱ ᱪᱟᱞᱮᱜᱼᱟ᱾ ᱪᱮᱫ ᱥᱟᱸᱫᱮᱥ? ᱥᱮᱫᱟᱭ ᱫᱚ ᱟᱵᱚ ᱢᱤᱫᱴᱮᱱ ᱵᱟᱹᱲᱤᱡ ᱦᱩᱭ ᱞᱮᱱᱠᱷᱟᱱ, ᱡᱟᱦᱟᱸ ᱫᱚ ᱥᱟᱨᱟᱭᱠᱮᱞᱞᱟ ᱟᱨ ᱠᱷᱚᱨᱥᱚᱣᱟ ᱥᱟᱹᱦᱤᱫ ᱥᱛᱷᱚᱞ ᱨᱮ ᱡᱟᱦᱟᱸ ᱠᱚ ᱛᱮᱦᱮᱧ ᱯᱨᱳᱜᱨᱟᱢ ᱨᱮᱠᱚ ᱥᱟᱢᱤᱞ ᱟᱠᱟᱱᱟ, ᱟᱵᱚ ᱦᱚᱸᱵᱚᱱ ᱯᱨᱳᱜᱨᱟᱢ ᱨᱮᱵᱚᱱ ᱥᱟᱢᱤᱞ ᱟᱠᱟᱱᱟ ᱱᱚᱰᱮ ᱫᱚ᱾ ᱛᱚ ᱟᱵᱚᱨᱮᱱ ᱞᱟᱹᱜᱤᱫ ᱫᱚ, ᱜᱚᱡ ᱞᱟᱹᱜᱤᱫ ᱫᱚ ᱥᱩᱯᱨᱤᱢ ᱠᱳᱨᱴ ᱵᱟᱹᱱᱩᱭᱟ᱾ ᱛᱚ ᱟᱵᱚ ᱦᱚᱲ ᱫᱚ ᱞᱟᱦᱟ ᱛᱮᱵᱚᱱ ᱵᱟᱹᱲᱤᱡ ᱞᱮᱠᱷᱟᱱ ᱪᱮᱫ ᱫᱚᱨᱵᱟᱨᱚᱜ ᱠᱟᱱ ᱛᱟᱦᱮᱱᱟ ᱵᱚᱱ ᱵᱟᱝ? ᱚᱱᱟ ᱨᱮᱱᱟᱜ ᱵᱤᱪᱟᱹᱨ ᱵᱚᱱ ᱠᱷᱚᱡᱚᱜ ᱠᱟᱱ ᱛᱟᱦᱮᱱᱟ᱾ ᱥᱚᱨᱠᱟᱨ ᱵᱟᱭ ᱵᱤᱪᱟᱹᱨ ᱟᱠᱟᱫ ᱛᱟᱵᱚᱱᱟ᱾ ᱛᱚ ᱱᱤᱭᱟᱹ ᱫᱚᱢ ᱵᱤᱪᱟᱹᱨ ᱟᱨᱦᱚᱸ ᱟᱵᱚ ᱵᱚᱱ ᱫᱚᱦᱚ ᱠᱟᱜᱼᱟ ᱨᱟᱥᱴᱨᱤᱭᱚ ᱟᱹᱫᱤᱵᱟᱹᱥᱤ, ᱡᱟᱦᱟᱸ ᱫᱚ ᱢᱤᱫᱴᱮᱱ ᱫᱚᱨᱵᱟᱨ ᱵᱷᱟᱨᱚᱛ ᱫᱤᱥᱚᱢ ᱨᱮᱱᱟᱜ ᱠᱳᱞᱠᱟᱛᱟ ᱯᱨᱮᱥ ᱠᱞᱟᱵᱽ ᱨᱮ᱾ ᱟᱵᱚᱨᱮᱱ ᱢᱟᱨᱟᱝ ᱢᱟᱨᱟᱝ ᱜᱟᱹᱠᱷᱩᱲᱟᱱ ᱜᱚᱢᱠᱮ ᱱᱚᱣᱟ ᱠᱚ ᱰᱟᱠᱨᱟᱣ ᱟᱠᱟᱫᱼᱟ᱾ ᱱᱚᱣᱟ ᱦᱚᱸ ᱛᱮᱦᱮᱧ ᱟᱵᱚ ᱥᱟᱸᱫᱮᱥ ᱵᱚᱱ ᱮᱢᱟ ᱠᱚ ᱠᱟᱱᱟ ᱥᱟᱱᱛᱟᱲ ᱡᱮᱜᱮᱛ ᱵᱤᱨᱫᱟᱹ ᱩᱛᱛᱚᱨ ᱵᱚᱝᱜᱚ ᱪᱟᱸᱜᱟ ᱠᱷᱚᱱ᱾ ᱱᱚᱣᱟ ᱦᱚᱸ ᱥᱟᱸᱫᱮᱥ ᱡᱟᱛᱮ ᱠᱚ ᱧᱮᱞ ᱧᱟᱢ, MLA, MP ᱦᱚᱸ ᱟᱵᱚ ᱠᱚ ᱥᱮᱴᱮᱨᱚᱜ ᱛᱟᱵᱚᱱ, ᱢᱟᱨᱟᱝ ᱢᱟᱨᱟᱝ ᱱᱮᱛᱟ ᱜᱟᱹᱠᱷᱩᱲᱟᱱ ᱜᱚᱢᱠᱮ ᱟᱹᱭᱩᱨᱤᱭᱟᱹ ᱠᱚ ᱥᱚᱦᱚᱨ ᱥᱮᱴᱮᱨᱚᱜ ᱛᱟᱵᱚᱱ᱾ ᱚᱱᱟ ᱥᱟᱶᱛᱮ ᱫᱤᱞ ᱫᱟᱲᱮ, ᱡᱟᱦᱟᱸ ᱠᱚ ᱞᱟᱹᱭᱫᱟ ᱤᱧ ᱫᱚᱧ ᱱᱚᱣᱟᱧ ᱠᱟᱹᱢᱤᱭᱮᱫᱟ ᱥᱚᱝᱜᱚᱴᱷᱚᱱ ᱨᱤᱱᱤᱡ, ᱵᱚᱭᱦᱟ ᱡᱟᱦᱟᱸ ᱨᱮᱜᱮᱢ ᱠᱟᱹᱢᱤ ᱵᱷᱟᱨᱚᱛ ᱫᱤᱥᱚᱢ ᱨᱮᱜᱮ, ᱛᱚᱵᱮ ᱫᱚᱨᱵᱟᱨ ᱨᱮ ᱥᱮᱴᱮᱨᱚᱜ ᱦᱩᱭᱩᱜᱼᱟ, ᱚᱠᱟᱴᱟᱜ ᱴᱷᱤᱠ ᱟᱵᱚ ᱱᱚᱣᱟ ᱵᱚᱱ ᱴᱷᱤᱠᱟ᱾ ᱵᱟᱵᱚᱱ ᱢᱮᱱᱟ ᱤᱧᱟᱹᱜ ᱜᱮ ᱢᱚᱡᱟ, ᱯᱟᱥᱮᱡ ᱦᱟᱹᱱᱤᱭᱟᱜ ᱫᱚ ᱯᱚᱴᱚᱢ ᱠᱟᱜ ᱟᱨᱦᱚᱸ ᱢᱚᱡᱽ ᱧᱚᱜ ᱛᱟᱭ᱾ ᱱᱚᱞᱮᱡᱽ ᱥᱮ ᱜᱮᱭᱟᱱ, ᱛᱚᱵᱮ ᱟᱵᱚ ᱵᱟᱵᱚᱱ ᱥᱟᱞᱟ ᱜᱚᱴᱟ ᱞᱮᱠᱷᱟᱱ ᱟᱹᱫᱤᱵᱟᱹᱥᱤ ᱵᱷᱟᱨᱥᱮᱥ ᱟᱹᱫᱤᱵᱟᱹᱥᱤ, ᱚᱱᱟ ᱫᱚ ᱴᱷᱤᱠ ᱠᱟᱛᱷᱟ ᱵᱟᱝ ᱠᱟᱱᱟ᱾ ᱟᱵᱚ ᱵᱚᱱ ᱢᱮᱱᱮᱜᱼᱟ ᱡᱮ 20 ᱯᱷᱮᱵᱽᱨᱩᱣᱟᱨᱤ 2022 ᱠᱳᱞᱠᱟᱛᱟ ᱪᱚᱞᱚ ᱫᱚᱨᱵᱟᱨ, ᱟᱨ ᱱᱚᱣᱟ ᱫᱚᱨᱵᱟᱨ ᱫᱚ ᱦᱩᱭᱩᱜ ᱠᱟᱱᱟ 47ᱴᱤ MP ᱠᱚ ᱡᱟᱣᱨᱟᱜ ᱠᱟᱱ ᱛᱟᱵᱚᱱᱟ, 200ᱴᱤ MLA᱾ ᱛᱚ ᱛᱤᱱᱟᱹᱜ ᱜᱟᱱ ᱩᱱᱠᱩ ᱠᱚ ᱠᱟᱹᱢᱤ ᱠᱟᱱᱟ? ᱦᱚᱲᱟᱜ ᱵᱷᱳᱴ, ᱚᱱᱟ ᱵᱩᱰᱷᱟᱹ ᱠᱟᱹᱴᱩᱵ ᱪᱷᱟᱯ ᱚᱛᱟ ᱠᱟᱛᱮ ᱛᱤᱱᱟᱹᱜ ᱜᱟᱱ ᱠᱚ ᱠᱟᱹᱢᱤᱭᱟ? ᱩᱱᱠᱩ ᱛᱚ ᱚᱸᱰᱮ ᱠᱚ ᱥᱮᱴᱮᱨᱚᱜᱼᱟ, ᱩᱱᱠᱩ ᱛᱟᱞᱟ ᱨᱮᱵᱚᱱ ᱜᱟᱞᱢᱟᱨᱟᱣᱟ, ᱛᱚᱵᱮ ᱛᱚ ᱡᱩᱲᱩ ᱫᱚᱵᱚᱱ ᱧᱟᱢᱟ᱾ ᱟᱢ ᱦᱚᱸ ᱥᱮᱛᱟ ᱞᱮᱠᱟᱢ ᱵᱷᱳᱜ ᱫᱟ ᱟᱨ ᱦᱟᱹᱱᱤᱴᱟᱜ ᱫᱚ ᱟᱨᱦᱚᱸ ᱥᱮᱛᱟ ᱞᱮᱠᱟ ᱟᱨᱦᱚᱸ ᱩᱱᱤ ᱫᱚᱭ ᱛᱷᱤᱨ ᱟᱠᱟᱱᱟ᱾ ᱟᱫᱚ ᱵᱟᱵᱚᱱ ᱵᱷᱳᱜ ᱞᱮᱠᱷᱟᱡ ᱵᱚᱭᱦᱟ ᱟᱹᱫᱤᱵᱟᱹᱥᱤ ᱪᱮᱠᱟᱛᱮ ᱫᱤᱞᱞᱤ ᱜᱩᱫᱤ ᱦᱤᱞᱟᱹᱜ? ᱟᱫᱚ ᱛᱤᱦᱤᱧ ᱱᱚᱣᱟ ᱜᱮ ᱥᱟᱸᱫᱮᱥ ᱟᱵᱚ ᱡᱟᱦᱟᱸ ᱵᱚᱱ ᱮᱢ ᱠᱮᱫᱟ, ᱢᱚᱱᱮ ᱛᱟᱞᱟᱨᱮ ᱩᱱᱠᱩ ᱠᱚ ᱥᱟᱱᱟᱢ ᱟᱸᱡᱚᱢ ᱥᱮ ᱧᱮᱧᱮᱞᱤᱭᱟᱹ ᱥᱮ ᱵᱩᱡᱷᱟᱹᱣ ᱟᱠᱚ, ᱟᱨ ᱱᱚᱣᱟ ᱛᱟᱞᱟᱨᱮ ᱟᱵᱚ ᱠᱚᱢ ᱥᱮ ᱠᱚᱢ ᱥᱮᱴᱮᱨᱚᱜ ᱵᱚᱱ ᱱᱮᱣᱛᱟ ᱠᱟᱱᱟ᱾ ᱟᱨᱦᱚᱸ ᱥᱟᱱᱛᱟᱲ ᱠᱚᱣᱟᱜ ᱥᱟᱱᱟᱢ ᱨᱚᱠᱚᱢ ᱠᱷᱚᱵᱚᱨ ᱧᱟᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾ ᱦᱮᱸ, ᱟᱨ ᱵᱮᱞ ᱟᱭᱠᱚᱱ ᱫᱟᱵᱟᱣ ᱫᱚ ᱟᱞᱚ ᱵᱚᱱ ᱦᱤᱲᱤᱧ ᱢᱟ, ᱥᱚᱸᱜᱮ ᱛᱮ ᱵᱷᱤᱰᱤᱭᱳ ᱧᱟᱢ ᱞᱟᱹᱜᱤᱫ᱾ ᱡᱚᱦᱟᱨ᱾